ᱜᱟᱛᱮ ᱠᱚ, ᱱᱚᱜᱼᱚᱭ ᱯᱮ ᱧᱮᱞᱮ ᱠᱟᱱᱟ BM ᱵᱟᱫᱚᱞᱤ ᱢᱮᱡᱤᱠ᱾ ᱟᱫᱚ ᱱᱤᱛᱚᱜ ᱫᱚ ᱵᱚᱫᱚᱞ ᱠᱟᱱᱟ᱾ ᱪᱮᱫ ᱵᱚᱫᱚᱞ ᱠᱟᱱᱟ? ᱧᱩᱛᱩᱢ ᱞᱟᱹᱭ ᱢᱮ᱾ ᱦᱮᱸ? ᱟᱨ ᱱᱩᱭ ᱢᱮᱱᱟᱭᱟ ᱢᱟᱱ ᱫᱤᱥᱚᱢ ᱨᱩᱥᱤᱠᱟ᱾ ᱵᱟᱭᱟ? ᱢᱟᱱ ᱫᱤᱥᱚᱢ ᱨᱩᱥᱤᱠᱟ᱾ ᱟᱨ ᱱᱚᱜᱼᱚᱭ ᱤᱧ ᱱᱚᱛᱮ᱾ ᱟᱨ ᱛᱮᱦᱮᱧ ᱫᱚ ᱦᱩᱭᱩᱜ ᱠᱟᱱᱟ ᱫᱷᱚᱵᱚᱱᱤ ᱜᱟᱭᱟᱱ, ᱫᱷᱚᱵᱚᱱᱤ ᱯᱟᱛᱟ, ᱯᱟᱛᱟ ᱮᱱᱮᱡ ᱠᱚ, ᱜᱟᱭᱟᱱ ᱮᱱᱮᱡ ᱠᱚ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱢᱟᱱᱟᱣ ᱞᱮᱥᱟᱲᱦᱮᱫ ᱛᱮ ᱜᱟᱭᱟᱱ ᱢᱤᱫ ᱧᱤᱫᱟᱹ ᱛᱟᱦᱮᱸ ᱞᱮᱱᱟ᱾ ᱥᱟᱶᱛᱮ ᱯᱟᱛᱟ ᱮᱱᱮᱡ ᱠᱚ, ᱫᱳᱸᱜᱮᱲ ᱮᱱᱮᱡ ᱠᱚ, ᱫᱳᱸᱜᱮᱲ ᱫᱚᱱ ᱠᱚ, ᱮᱢᱟᱱ ᱛᱮᱭᱟᱜ ᱟᱨᱚ ᱟᱹᱰᱤ ᱩᱛᱟᱹᱨ ᱛᱟᱦᱮᱸ ᱠᱟᱱᱟ, ᱟᱹᱰᱤ ᱠᱤᱪᱷᱩ᱾ ᱟᱨ ᱱᱚᱜᱼᱚᱭ ᱯᱮ ᱧᱮᱞᱮᱫ ᱠᱚᱣᱟ, ᱢᱮᱱᱟᱜ ᱠᱚᱜᱮᱭᱟ, ᱠᱟᱨᱚᱱ ᱛᱮᱦᱮᱧ ᱧᱤᱫᱟᱹ, ᱦᱚᱞᱟ ᱧᱤᱫᱟᱹ ᱠᱟᱹᱴᱤᱡ ᱫᱟᱜ ᱠᱮᱫᱟᱭ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱨᱮ ᱦᱟᱞᱠᱟ ᱧᱚᱜ᱾ ᱟᱫᱚ ᱱᱚᱜᱼᱚᱭ ᱜᱟᱭᱟᱱ ᱯᱟᱨᱴᱤ ᱠᱚ ᱢᱮᱱᱟᱜ ᱠᱚᱜᱮᱭᱟ, ᱮᱠᱷᱚᱱᱳ ᱢᱮᱱᱟᱜ ᱜᱮᱭᱟ, ᱮᱠᱷᱚᱱᱳ ᱟᱨ ᱵᱟᱨᱭᱟ ᱥᱮ ᱯᱮᱭᱟ ᱜᱟᱭᱟᱱ ᱵᱟᱹᱠᱤ ᱢᱮᱱᱟᱜ ᱜᱮᱭᱟ᱾ ᱟᱞᱮ ᱦᱚᱸ ᱢᱮᱱᱟᱜ ᱞᱮᱜᱮᱭᱟ ᱚᱱᱟᱛᱮ᱾ ᱟᱨ ᱦᱚᱞᱟ ᱧᱤᱫᱟᱹ ᱫᱟᱜ ᱠᱮᱫᱟᱭ, ᱵᱟᱠᱷᱟᱱ ᱴᱷᱤᱠ ᱴᱟᱭᱤᱢ ᱨᱮᱜᱮ ᱪᱟᱵᱟ ᱠᱚᱜᱼᱟ᱾ ᱫᱟᱜ ᱠᱷᱟᱹᱛᱤᱨ ᱛᱮ ᱦᱚᱞᱟ ᱧᱤᱫᱟᱹ ᱵᱷᱟᱜᱤ ᱜᱮ ᱫᱟᱜ ᱠᱮᱫᱟᱭ᱾ ᱱᱚᱜᱼᱚᱭ ᱢᱤᱫᱴᱟᱝ ᱜᱟᱭᱟᱱ ᱦᱩᱭᱩᱜ ᱠᱟᱱ ᱜᱮᱭᱟ᱾ ᱜᱟᱭᱟᱱ ᱨᱮᱱᱟᱜ ᱧᱩᱛᱩᱢ ᱫᱚ ᱦᱩᱭᱩᱜ ᱠᱟᱱᱟ ᱟᱧᱪᱟᱨ ᱟᱴᱮᱫ ᱠᱟᱛᱮ ᱪᱟᱜ ᱮᱢ ᱵᱟᱹᱜᱤᱭᱟᱫᱤᱧ ᱥᱮ ᱪᱮᱫ ᱞᱮᱠᱟᱱᱟᱜ ᱠᱟᱱᱟ, ᱚᱱᱠᱟ ᱜᱮ ᱠᱟᱱᱟ ᱦᱚᱭᱛᱳ᱾ ᱡᱟᱭᱦᱳᱠ ᱟᱨᱠᱤ, ᱜᱟᱭᱟᱱ ᱦᱩᱭᱩᱜ ᱠᱟᱱᱟ᱾ ᱟᱨ ᱱᱩᱠᱩ ᱠᱚᱲᱟ ᱠᱚᱠᱚ ᱨᱩᱣᱟᱹᱲ ᱠᱟᱱ ᱛᱟᱞᱮᱭᱟ᱾ ᱟᱫᱚ ᱢᱤᱫ ᱧᱤᱫᱟᱹ ᱜᱟᱭᱟᱱ ᱧᱮᱞ ᱠᱟᱛᱮ, ᱥᱟᱶᱛᱮ ᱱᱚᱜᱼᱚᱭ ᱱᱚᱣᱟ ᱫᱷᱟᱨᱮ ᱫᱚᱠᱟᱱ ᱠᱚ ᱧᱮᱞ ᱮᱫᱟ, ᱟᱞᱮ ᱫᱚ ᱫᱚᱠᱟᱱ ᱥᱮᱫ ᱞᱮ ᱪᱟᱞᱟᱜ ᱠᱟᱱᱟ᱾ ᱱᱚᱰᱮ ᱫᱚᱠᱟᱱ, ᱟᱨ ᱚᱸᱰᱮ ᱫᱟᱜ ᱵᱮᱵᱚᱥᱛᱷᱟ ᱚᱱᱮ ᱚᱸᱰᱮ ᱠᱷᱚᱱᱟᱜ ᱛᱟᱦᱮᱸ ᱞᱮᱱᱟ, ᱟᱫᱚ ᱠᱟᱹᱴᱤᱡ ᱞᱮ ᱦᱩᱛᱩᱢ ᱵᱟᱲᱟᱭᱮᱱᱟ᱾ ᱡᱟᱠ ᱜᱮ, ᱟᱨ ᱱᱚᱜᱼᱚᱸᱰᱮ ᱥᱴᱚᱞ ᱠᱚ, ᱟᱨ ᱱᱚᱸᱰᱮ ᱠᱚᱞᱜᱟ ᱠᱚ ᱪᱮᱫ ᱠᱚ ᱧᱟᱢᱚᱜ ᱠᱟᱱᱟ, ᱡᱚᱛᱚ ᱠᱤᱪᱷᱩ ᱫᱚᱠᱟᱱ ᱠᱚ ᱛᱟᱦᱮᱸ ᱞᱮᱱᱟ᱾ ᱟᱨ ᱚᱸᱰᱮ ᱞᱩᱜᱽᱲᱤᱡ ᱫᱚᱠᱟᱱ᱾ ᱦᱮᱸ, ᱵᱮᱥ ᱵᱮᱥ, ᱢᱟᱱᱮ ᱟᱹᱰᱤ ᱱᱟᱯᱟᱭ ᱱᱟᱯᱟᱭ ᱡᱤᱱᱤᱥ᱾ ᱱᱚᱜᱼᱚᱭ ᱞᱩᱜᱽᱲᱤᱡ ᱠᱚ ᱢᱮᱱᱟᱜᱼᱟ ᱱᱚᱸᱰᱮ, ᱞᱩᱜᱽᱲᱤᱡ ᱠᱚ, ᱫᱷᱩᱛᱤ ᱠᱚ, ᱟᱨ ᱱᱚᱜᱼᱚᱭ ᱤᱭᱟᱹ ᱠᱚ, ᱱᱚᱛᱮ ᱟᱞᱮ ᱫᱚᱨᱥᱚᱠ ᱮᱠᱷᱚᱱ ᱢᱮᱱᱟᱜ ᱠᱚᱜᱮᱭᱟ᱾ ᱵᱟᱭ ᱦᱚᱲ ᱢᱮᱱᱟᱜ ᱞᱮ ᱞᱮᱠᱟ᱾ ᱟᱨ ᱱᱩᱠᱩ ᱫᱚᱨᱥᱚᱠ ᱠᱚ ᱧᱮᱞᱮᱫ ᱠᱚᱜᱮᱭᱟ, ᱢᱮᱱᱟᱜ ᱠᱚᱜᱮᱭᱟ, ᱢᱤᱫ ᱢᱚᱱᱮ ᱛᱮᱠᱚ ᱧᱮᱞ ᱮᱫᱟ᱾ ᱟᱹᱰᱤ ᱪᱮᱦᱨᱟ ᱜᱟᱭᱟᱱ ᱦᱩᱭᱩᱜ ᱠᱟᱱᱟ᱾ ᱟᱨ ᱱᱚᱛᱮ ᱵᱮᱜᱽ ᱫᱚᱠᱟᱱ, ᱱᱚᱜᱼᱚ ᱱᱚᱣᱟ ᱫᱷᱟᱨᱮ, ᱱᱚᱸᱰᱮ ᱫᱚ ᱵᱮᱜᱽ ᱫᱚᱠᱟᱱ ᱠᱚ, ᱢᱤᱱᱤ ᱵᱮᱜᱽ ᱠᱚ, ᱵᱮᱜᱽ ᱠᱚ, ᱡᱚᱛᱚ ᱞᱮᱠᱟᱱᱟᱜ ᱵᱮᱜᱽ ᱠᱚ ᱧᱟᱢᱚᱜ ᱠᱟᱱᱟ ᱱᱚᱸᱰᱮ ᱫᱚ᱾ ᱟᱹᱰᱤ ᱪᱮᱦᱨᱟ᱾ ᱱᱚᱣᱟ ᱫᱷᱟᱨᱮ ᱫᱚ ᱥᱩᱫᱷᱩ ᱠᱩᱲᱤ ᱜᱤᱫᱽᱨᱟᱹ ᱫᱚᱠᱟᱱ᱾ ᱱᱚᱸᱰᱮ ᱫᱚ ᱚᱱᱟ ᱠᱚᱨᱮ ᱟᱨ ᱱᱚᱜᱼᱚᱭ ᱱᱚᱸᱰᱮ ᱱᱚᱣᱟ ᱫᱷᱟᱨᱮ ᱦᱚᱸ ᱠᱚᱲᱟ ᱠᱚ ᱪᱚᱥᱢᱟ ᱠᱚ ᱫᱚᱠᱟᱱ ᱠᱟᱫ ᱛᱟᱞᱮᱭᱟ᱾ ᱟᱹᱰᱤ ᱮᱴᱟᱜ ᱜᱮᱠᱚ ᱧᱮᱞᱚᱜ ᱠᱟᱱ ᱛᱟᱞᱮᱭᱟ᱾ ᱠᱚᱲᱟ ᱠᱚ ᱦᱟᱭ ᱞᱟᱹᱭ ᱯᱮ᱾ ᱟᱨ ᱱᱚᱜᱼᱚᱭ ᱜᱷᱚᱲᱤ ᱠᱚᱠᱚ ᱫᱚᱠᱟᱱ ᱠᱟᱫᱟ, ᱪᱚᱥᱢᱟ ᱠᱚ ᱦᱚᱨᱚᱜ ᱜᱮᱞᱟᱣ ᱠᱟᱫᱟ, ᱪᱮᱫ ᱞᱮᱠᱟ ᱠᱚ ᱧᱮᱞᱮᱫ ᱠᱚᱣᱟ ᱪᱚᱥᱢᱟ ᱦᱚᱨᱚᱜ ᱠᱟᱛᱮ᱾ ᱱᱚᱜᱼᱚᱭ ᱞᱚᱠᱮᱴ ᱠᱚ, ᱜᱷᱚᱲᱤ ᱠᱚ ᱱᱚᱰᱮ ᱧᱟᱢᱚᱜ ᱠᱟᱱᱟ, ᱢᱮᱱᱤ ᱵᱮᱜᱽ ᱠᱚ᱾ ᱡᱟᱦᱟᱸᱭ ᱠᱚᱠᱚ ᱟᱫ ᱮᱢᱟᱱ ᱠᱟᱜ ᱠᱷᱟᱱ ᱫᱚ ᱱᱚᱰᱮ ᱦᱟᱛᱟᱣ ᱠᱟᱛᱮ ᱯᱮ ᱪᱟᱞᱟᱣ ᱫᱟᱲᱮᱭᱟᱜᱼᱟ᱾ ᱱᱚᱜᱼᱚᱭ ᱪᱚᱥᱢᱟ ᱨᱮᱱᱟᱜ ᱰᱤᱡᱟᱭᱤᱱ, ᱱᱩᱠᱤᱱ ᱵᱟᱨᱭᱟ ᱢᱟᱹᱭ ᱵᱟᱹᱵᱩ ᱱᱩᱠᱤᱱ ᱪᱚᱥᱢᱟ ᱠᱤᱱ ᱪᱚᱭᱮᱥ ᱫᱟ, ᱚᱠᱟᱴᱟᱜ ᱠᱤᱱ ᱦᱟᱛᱟᱣᱟ ᱵᱟᱹᱠᱤᱱ ᱵᱩᱡᱽ ᱫᱟᱲᱮᱭᱟᱜ ᱠᱟᱱᱟ᱾ ᱵᱟᱝ? ᱦᱮᱸ, ᱞᱟᱡᱟᱣ ᱱᱟᱠᱤᱱ᱾ ᱵᱟᱝ, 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 ᱵᱟᱹᱠᱤᱱ ᱞᱟᱡᱟᱣ ᱠᱟᱱᱟ᱾ ᱟᱨ ᱱᱚᱰᱮ ᱫᱚ ᱯᱩᱛᱷᱤ ᱫᱚᱠᱟᱱ ᱠᱟᱱᱟ᱾ ᱟᱨ ᱱᱚᱰᱮ ᱫᱚ ᱜᱟᱭᱟᱱ, ᱡᱟᱦᱟᱸᱭ ᱠᱚ ᱜᱟᱭᱟᱱ ᱠᱚ ᱩᱫᱩᱜ ᱮᱫᱟ, ᱩᱱᱠᱩ ᱠᱚ ᱰᱨᱮᱥ ᱮᱫᱟ ᱱᱚᱰᱮ᱾ ᱟᱨ ᱱᱚᱰᱮ ᱦᱚᱸ ᱚᱱᱟ ᱜᱨᱤᱱ ᱨᱩᱢ ᱞᱮᱠᱟ ᱟᱨᱠᱤ, ᱚᱸᱰᱮ ᱫᱟᱜ ᱨᱮᱱᱟᱜ ᱵᱮᱵᱚᱥᱛᱷᱟ, ᱱᱚᱰᱮ ᱛᱟᱦᱮᱸ ᱞᱮᱱᱟ ᱴᱮᱝᱠᱤ ᱚᱸᱰᱮ᱾ ᱟᱨ ᱱᱚᱣᱟ ᱫᱚ ᱠᱮᱢᱮᱨᱟ ᱨᱮ ᱫᱷᱩᱲᱤ ᱵᱚᱞᱚ ᱟᱠᱟᱱᱟ, ᱚᱱᱟᱛᱮ ᱚᱱᱠᱟ ᱧᱮᱞᱚᱜ ᱠᱟᱱᱟ᱾ ᱟᱨ ᱱᱚᱛᱮ ᱩᱱᱠᱩ ᱠᱚᱲᱟ ᱠᱚ ᱥᱟᱞᱟᱜ ᱜᱚᱞᱯᱚᱭ ᱫᱟᱠᱚ ᱱᱩᱠᱩ ᱫᱚ᱾ ᱟᱨ ᱟᱹᱰᱤ ᱪᱮᱦᱨᱟ ᱜᱮ ᱦᱩᱭᱩᱜ ᱠᱟᱱᱟ ᱜᱟᱭᱟᱱ ᱫᱚ᱾ ᱦᱮᱸ, ᱵᱮᱲᱟ ᱨᱟᱠᱟᱵ ᱠᱟᱱᱟ ᱦᱟᱱᱮ ᱦᱟᱸᱰᱮ ᱚᱲᱟᱜ ᱪᱮᱛᱟᱱ ᱨᱮ, ᱦᱟᱱᱮ ᱦᱟᱱᱟ ᱫᱟᱨᱮ ᱛᱮ ᱫᱟᱱᱟᱝ ᱠᱟᱱᱟᱭ᱾ ᱱᱚᱣᱟ ᱫᱚ ᱦᱩᱭᱩᱜ ᱠᱟᱱᱟ ᱫᱷᱚᱵᱚᱱᱤ MSK ᱜᱟᱭᱟᱱ ᱰᱟᱹᱦᱤ᱾ ᱟᱨ ᱱᱚᱛᱮ ᱫᱚᱠᱟᱱ ᱠᱚ ᱠᱟᱹᱴᱤᱡ ᱵᱚᱱ ᱧᱮᱞ ᱞᱮᱜᱮ, ᱜᱟᱭᱟᱱ ᱴᱟᱺᱰᱤ ᱫᱚ ᱦᱟᱸᱜ ᱵᱚᱱ ᱧᱮᱞ ᱞᱮᱜᱮ᱾ ᱱᱚᱣᱟ ᱦᱚᱲ ᱢᱮᱱᱟᱜ ᱠᱚᱜᱮᱭᱟ ᱟᱹᱰᱤ ᱡᱟᱹᱥᱛᱤ᱾ ᱚᱱᱛᱮ ᱠᱟᱹᱴᱤᱡ ᱥᱩᱨ ᱥᱮᱫ ᱵᱚᱱ ᱪᱟᱞᱟᱣ ᱦᱮᱡ ᱞᱮᱱ ᱜᱮ, ᱜᱟᱭᱟᱱ ᱴᱟᱺᱰᱤ ᱥᱮᱫ᱾ ᱚᱱᱟ ᱜᱟᱭᱟᱱ ᱴᱟᱺᱰᱤ ᱥᱮᱫ ᱞᱮ ᱪᱟᱞᱟᱜ ᱠᱟᱱᱟ ᱚᱱᱛᱮ᱾ ᱱᱚᱜᱼᱚᱭ ᱱᱩᱠᱤᱱ ᱢᱟᱯᱮ ᱧᱮᱞ ᱵᱟᱲᱟ ᱟᱠᱟᱫ ᱠᱤᱱ ᱜᱮᱭᱟ᱾ ᱧᱮᱞ ᱵᱟᱲᱟ ᱟᱠᱟᱫ ᱞᱤᱧ ᱜᱮᱭᱟ ᱯᱮ᱾ ᱦᱮᱸ? ᱦᱟᱨᱟᱫᱟ ᱢᱮᱞᱟ ᱨᱮ ᱟᱹᱰᱤ ᱦᱚᱲ ᱤᱭᱟᱹ ᱠᱚ ᱡᱚᱢ ᱠᱟᱫᱟ᱾ ᱪᱮᱫ ᱠᱚ ᱡᱚᱢ ᱠᱟᱫᱟ? ᱡᱷᱤᱞᱟᱹᱯᱤ? ᱡᱷᱤᱞᱟᱹᱯᱤ᱾ ᱦᱮᱸ, ᱡᱷᱤᱞᱟᱹᱯᱤ᱾ ᱡᱷᱤᱞᱟᱹᱯᱤ ᱡᱚᱢ᱾ ᱟᱨ ᱵᱟᱠᱚ ᱨᱚᱲ ᱠᱟᱣᱫᱮᱭᱟ ᱴᱷᱤᱠ ᱴᱷᱟᱠ ᱥᱟᱺᱦᱤᱡ, ᱞᱟᱹᱭ ᱫᱟᱭ᱾ ᱟᱨ ᱤᱧ ᱦᱚᱸᱧ ᱛᱟᱦᱮᱸ ᱞᱮᱱᱟ᱾ ᱟᱨ ᱱᱚᱣᱟ ᱫᱷᱟᱨᱮ ᱱᱚᱜᱼᱚᱭ ᱫᱚᱨᱥᱚᱠ ᱠᱚ ᱱᱚᱛᱮ ᱨᱮ᱾ ᱚᱠᱟᱨᱮ? ᱯᱩᱨᱱᱤᱢᱟ ᱜᱟᱭᱟᱱ ᱦᱩᱭᱱᱟ, ᱯᱩᱨᱱᱤᱢᱟ ᱫᱚᱥᱟᱨ ᱦᱤᱞᱳᱜ᱾ ᱦᱟᱨᱟᱫᱟ ᱜᱟᱭᱟᱱ ᱰᱟᱹᱦᱤ᱾ ᱱᱚᱣᱟ ᱫᱚ ᱵᱟᱝ ᱠᱟᱱᱟ, ᱦᱟᱨᱟᱫᱟ ᱜᱟᱭᱟᱱ ᱰᱟᱹᱦᱤ ᱨᱮᱱᱟᱜ ᱠᱟᱛᱷᱟᱧ ᱞᱟᱹᱭ ᱠᱮᱫᱟ, ᱱᱚᱣᱟ ᱫᱚ ᱫᱷᱚᱵᱚᱱᱤ ᱜᱟᱭᱟᱱ ᱰᱟᱹᱦᱤ᱾ ᱟᱨ ᱱᱚᱜᱼᱚᱭ ᱦᱟᱸᱰᱮ ᱦᱟᱸᱰᱮ, ᱱᱚᱣᱟ ᱫᱚ ᱠᱩᱭᱞᱟᱹᱯᱟᱞ ᱫᱷᱚᱵᱚᱱᱤ᱾ ᱦᱳᱭ, ᱦᱳᱭ᱾ ᱠᱩᱭᱞᱟᱹᱯᱟᱞ ᱠᱷᱚᱱᱟᱜ 2.5 ᱠᱤᱞᱳᱢᱤᱴᱟᱨ ᱦᱩᱭᱩᱜᱼᱟ᱾ 2.5 ᱛᱷᱮᱠᱮ 3, ᱦᱮᱸ, 2.5 ᱛᱷᱮᱠᱮ 3, ᱦᱮᱸ᱾ ᱟᱨ ᱱᱚᱜᱼᱚᱭ ᱜᱚᱰᱟ ᱯᱮ ᱧᱮᱞ ᱮᱫᱟ, ᱫᱷᱚᱵᱚᱱᱤ ᱥᱠᱩᱞ ᱜᱚᱰᱟ, ᱡᱟᱦᱟᱸ ᱫᱚ MSK school ᱜᱚᱰᱟ᱾ ᱦᱚᱲ ᱢᱮᱱᱟᱜ ᱠᱚᱜᱮᱭᱟ ᱟᱹᱰᱤ ᱡᱟᱹᱥᱛᱤ ᱜᱮ᱾ ᱧᱮᱞ ᱢᱩᱪᱟᱹᱫ ᱟᱠᱚ ᱟᱹᱰᱤ ᱦᱚᱲ, ᱟᱹᱰᱤ ᱪᱮᱦᱨᱟ ᱪᱮᱦᱨᱟ ᱜᱟᱭᱟᱱ ᱢᱮᱱᱟᱜᱼᱟ, ᱟᱹᱰᱤ ᱱᱟᱯᱟᱭ ᱱᱟᱯᱟᱭ᱾ ᱟᱨ ᱱᱚᱜᱼᱚ ᱱᱚᱸᱰᱮ ᱦᱩᱭᱩᱜ ᱠᱟᱱᱟ MSK school ᱰᱟᱹᱦᱤ ᱱᱚᱣᱟᱴᱟᱜ ᱫᱚ᱾ ᱟᱨ ᱚᱸᱰᱮ ᱵᱮᱲᱟᱭ ᱨᱟᱠᱟᱵᱚᱜ ᱠᱟᱱᱟ ᱯᱤᱨᱤᱞ ᱯᱤᱨᱤᱞ᱾ ᱦᱟᱱᱮ ᱦᱟᱸᱰᱮ ᱱᱚᱸᱰᱮ ᱠᱷᱚᱱᱟᱜ ᱵᱮᱲᱟᱭ ᱧᱮᱞᱚᱜ ᱠᱟᱱᱟ ᱟᱹᱰᱤ ᱪᱮᱦᱨᱟ᱾ ᱟᱨ ᱱᱚᱛᱮ ᱱᱚᱜᱼᱚᱭ ᱱᱚᱛᱮ ᱟᱞᱮ ᱞᱮ ᱛᱟᱲᱟᱢ ᱵᱟᱲᱟᱭᱮᱫ ᱜᱮᱭᱟ ᱱᱚᱛᱮ᱾ ᱡᱤᱛᱨᱮ, ᱮᱭᱟ, ᱱᱚᱣᱟ ᱠᱚᱫᱚ ᱪᱮᱫ ᱦᱩᱭᱩᱜ ᱠᱟᱱᱟ ᱭᱟ? ᱱᱩᱭ ᱫᱚ ᱚᱱᱮ ᱵᱟᱡᱟᱨ ᱠᱚᱨᱮ ᱛᱟᱦᱮᱸ ᱵᱟᱲᱟᱭ ᱛᱚ᱾ ᱟᱨ ᱱᱚᱛᱮ ᱫᱚᱠᱟᱱ ᱥᱮᱫ ᱵᱚᱱ ᱧᱮᱞᱟ ᱱᱤᱛᱚᱜ ᱫᱚ᱾ ᱱᱚᱸᱰᱮ ᱫᱚ ᱫᱚᱠᱟᱱ, ᱪᱮᱫ ᱠᱚ ᱫᱚᱠᱟᱱ ᱠᱚ ᱫᱚᱦᱚ ᱞᱮᱫᱟ᱾ ᱱᱚᱣᱟ ᱱᱚᱸᱰᱮ ᱫᱚᱦᱚ ᱞᱮᱫᱟ ᱫᱚ ᱵᱟᱝ, ᱫᱚᱦᱚ ᱠᱟᱫᱟ ᱠᱚ᱾ ᱚᱸᱰᱮ ᱫᱚᱠᱟᱱ ᱢᱮᱱᱟᱜᱼᱟ, ᱪᱩᱲᱤ ᱢᱟᱞᱟ ᱫᱚᱠᱟᱱ ᱱᱚᱣᱟ ᱫᱷᱟᱨᱮ, ᱱᱚᱛᱮ ᱨᱮ᱾ ᱟᱨ ᱱᱚᱸᱰᱮ ᱦᱚᱸ ᱢᱮᱱᱟᱜᱼᱟ ᱠᱩᱲᱤ ᱜᱤᱫᱽᱨᱟᱹ ᱫᱚᱠᱟᱱ ᱜᱮ, ᱱᱚᱣᱟᱴᱟᱜ ᱦᱚᱸ᱾ ᱟᱨ ᱱᱚᱣᱟᱴᱟᱜ ᱦᱚᱸ ᱠᱟᱹᱴᱤᱡ ᱜᱤᱫᱽᱨᱟᱹ ᱠᱷᱮᱞᱱᱟ ᱫᱚᱠᱟᱱ᱾ ᱱᱚᱸᱰᱮ ᱦᱚᱸ ᱚᱱᱠᱟᱱᱟᱜ ᱜᱮ᱾ ᱟᱨ ᱱᱚᱸᱰᱮ ᱦᱚᱸ ᱠᱷᱮᱞᱱᱟ ᱫᱚᱠᱟᱱ ᱢᱮᱱᱟᱜᱼᱟ᱾ ᱠᱟᱹᱴᱤᱡ ᱜᱤᱫᱟᱹᱨᱟᱜ ᱜᱮ, ᱟᱨ ᱥᱮᱬᱟ ᱦᱚᱲᱟᱜ ᱦᱚᱸ ᱢᱮᱱᱟᱜᱼᱟ᱾ ᱟᱨ ᱱᱚᱛᱮ ᱦᱚᱸ ᱠᱷᱮᱞᱱᱟ ᱫᱚᱠᱟᱱ ᱜᱮ ᱱᱚᱣᱟ ᱦᱚᱸ᱾ ᱦᱮᱸ, ᱱᱩᱭ ᱫᱚ ᱠᱟᱹᱞᱤ ᱦᱚᱸ ᱵᱟᱭ ᱠᱟᱹᱞᱤᱭᱟ, ᱟᱨ ᱠᱟᱹᱞᱤ ᱦᱚᱸ ᱵᱟᱭ ᱠᱟᱹᱞᱤᱭᱟ᱾ ᱢᱮᱫ ᱞᱩᱛᱩᱨ ᱥᱟᱱᱟᱢᱟᱜ ᱜᱮ ᱢᱮᱱᱟᱜ ᱛᱟᱭᱟ᱾ ᱵᱷᱟᱡᱟ ᱫᱚᱠᱟᱱ ᱠᱚ᱾ ᱪᱮᱫ ᱩᱰᱟᱹᱣ ᱟᱭᱳ ᱫᱚᱢ ᱦᱚᱦᱚᱣᱟᱭ ᱠᱟᱱᱟ? ᱱᱩᱭᱟᱜ ᱫᱚ ᱢᱤᱫᱴᱟᱝ ᱧᱩᱛᱩᱢ ᱢᱮᱱᱟᱜ ᱛᱟᱭᱟ, ᱧᱩᱛᱩᱢ᱾ ᱱᱤᱛ ᱦᱚᱸ ᱚᱠᱚᱭ ᱥᱟᱞᱟᱜ ᱚᱠᱟ ᱞᱮᱠᱟ ᱨᱚᱲ ᱦᱩᱭᱩᱜᱼᱟ, ᱵᱟᱢ ᱥᱮᱬᱟ ᱟᱠᱟᱫᱟ᱾ ᱟᱨ ᱦᱟᱣᱟ ᱠᱩᱢᱤᱨ, ᱦᱟᱣᱟ ᱵᱮᱞᱩᱱ, ᱦᱟᱣᱟ ᱢᱚᱭᱩᱨ, ᱥᱩᱫᱷᱩ ᱦᱟᱣᱟ ᱨᱮᱱ ᱜᱮ᱾ ᱱᱚᱣᱟ ᱱᱚᱰᱮ ᱟᱨᱚ ᱠᱚ ᱫᱚᱲᱚᱢ ᱠᱟᱜ ᱠᱚᱣᱟ, ᱫᱚᱦᱚ ᱠᱟᱜ ᱠᱚᱣᱟ ᱠᱚ᱾ ᱟᱨ ᱱᱩᱠᱤᱱ ᱠᱤᱱ ᱞᱟᱹᱭᱫᱟ ᱚᱱᱟ ᱢᱟᱥᱠ ᱞᱤᱧ ᱦᱟᱛᱟᱣᱟ, ᱦᱟᱱᱮ ᱦᱟᱱᱟ ᱤᱭᱟᱹ ᱛᱟᱹᱨᱩᱵ ᱢᱟᱥᱠ ᱚᱸᱰᱮ ᱢᱮᱱᱟᱜᱼᱟ, ᱚᱱᱮ ᱚᱸᱰᱮ ᱠᱚ ᱫᱚᱦᱚ ᱠᱟᱫᱟ ᱛᱟᱹᱨᱩᱵ ᱢᱟᱥᱠ᱾ ᱯᱳᱭᱞᱳ ᱯᱟᱛᱟ ᱴᱟᱺᱰᱤ ᱨᱮᱫᱚ ᱚᱱᱟᱜᱮ ᱩᱯᱨᱩᱢ ᱫᱚ᱾ ᱟᱨ ᱚᱱᱟ ᱦᱮᱠᱟᱨ᱾ ᱰᱮᱱᱥᱟᱨ ᱠᱚᱣᱟᱜ ᱡᱟᱦᱟᱸ ᱦᱮᱠᱟᱨ ᱢᱮᱱᱟᱜᱼᱟ, ᱟᱪᱪᱷᱟ, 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 ᱞᱟᱹᱭ ᱫᱟᱠᱚ, ᱱᱩᱠᱤᱱ ᱠᱤᱱ ᱞᱟᱹᱭᱫᱟ ᱡᱮ ᱯᱳᱭᱞᱳ ᱡᱚᱠᱷᱚᱱ ᱯᱟᱛᱟ ᱴᱟᱺᱰᱤ ᱨᱮ ᱯᱳᱭᱞᱳ ᱟᱠᱷᱨᱤᱧ ᱞᱮᱱᱟ ᱢᱟᱥᱠ ᱢᱮᱱᱛᱮ, ᱱᱚᱜᱼᱚ ᱱᱟ, ᱚᱱᱟ ᱦᱮᱠᱟᱨ ᱡᱤᱱᱤᱥ ᱴᱟᱜ ᱜᱮ᱾ ᱠᱟᱹᱴᱤᱡ ᱦᱚᱨᱚᱜ ᱜᱮᱞᱟᱭ ᱢᱮᱥᱮ, ᱪᱮᱫ ᱞᱮᱠᱟ ᱧᱮᱞᱚᱜ ᱠᱟᱱᱟ, ᱠᱟᱹᱴᱤᱡ ᱵᱚᱱ ᱧᱮᱞᱮᱭᱟ᱾ ᱦᱮᱸ, ᱪᱮᱫ ᱞᱮᱠᱟ ᱧᱮᱞᱚᱜ ᱠᱟᱱᱟ ᱱᱩᱭ? ᱦᱮᱸ, ᱦᱮᱸ, ᱪᱮᱫᱟᱜ ᱵᱟᱝ? ᱦᱚᱨᱚᱜ ᱜᱮᱞᱟᱭ ᱢᱮ᱾ ᱚᱸᱰᱮ ᱚᱱᱠᱟ ᱠᱟᱛᱮ, ᱴᱩᱯᱤ ᱫᱚ ᱞᱟᱲᱟᱭ ᱢᱮ᱾ ᱦᱳᱭ, ᱦᱳᱭ, ᱦᱳᱭ᱾ ᱳ, ᱟᱹᱰᱤ ᱮᱴᱟᱜ ᱜᱮᱢ ᱧᱮᱞᱚᱜ ᱠᱟᱱᱟ᱾ ᱱᱚᱣᱟ ᱛᱮᱜᱮ ᱯᱳᱭᱞᱳ ᱫᱚ ᱦᱚᱲ ᱠᱚ, ᱢᱟᱱᱮ, ᱱᱚᱣᱟ ᱛᱮᱜᱮ ᱯᱳᱭᱞᱳ ᱦᱚᱲ ᱡᱚᱛᱚ ᱦᱚᱲ ᱠᱚ ᱩᱨᱩᱢ ᱠᱚᱣᱟ ᱜᱚᱴᱟ ᱯᱟᱛᱟ ᱴᱟᱺᱰᱤ ᱨᱮ᱾ ᱵᱚᱦᱩᱛ ᱱᱚᱣᱟ ᱚᱠᱚᱭ ᱵᱟᱠᱚ ᱩᱨᱩᱢᱟ, ᱚᱱᱠᱟᱱ ᱦᱚᱲ ᱜᱮ ᱵᱟᱹᱱᱩᱜ ᱠᱚᱣᱟ᱾ ᱦᱚᱲ ᱵᱟᱹᱱᱩᱜ ᱠᱚᱣᱟ᱾ ᱢᱟᱱᱮ, ᱟᱹᱰᱤ ᱯᱷᱮᱢᱟᱥ ᱛᱟᱦᱮᱸ ᱠᱟᱱᱟ, ᱱᱤᱛᱚᱜ ᱫᱚ ᱦᱚᱭᱛᱳ ᱵᱟᱹᱱᱩᱜᱼᱟ᱾ ᱱᱤᱛᱚᱜ ᱫᱚ ᱵᱚᱱᱫᱚ ᱪᱟᱵᱟ ᱟᱠᱟᱱᱟ᱾ ᱵᱚᱱᱫᱚ ᱪᱟᱵᱟ ᱟᱠᱟᱱᱟ, ᱱᱤᱛᱚᱜ ᱵᱟᱠᱚ ᱠᱩᱥᱤᱭᱟᱜ ᱠᱟᱱᱟ ᱦᱚᱲ᱾ ᱦᱮᱸ, ᱴᱷᱤᱠ, ᱴᱷᱤᱠ, ᱴᱷᱤᱠ᱾ ᱟᱫᱚ ᱠᱩᱥᱤ ᱦᱚᱸ ᱠᱚ ᱠᱩᱥᱤᱭᱟᱜ ᱠᱟᱱᱟ, ᱠᱤᱱᱛᱩ ᱵᱟᱠᱚ ᱦᱟᱛᱟᱣᱟ ᱩᱱᱟᱹᱜ᱾ ᱟᱨᱚ ᱢᱮᱱᱟᱜᱼᱟ, ᱛᱟᱹᱨᱩᱵ ᱢᱮᱱᱟᱜᱼᱟ, ᱵᱟঘ ᱢᱮᱱᱟᱜᱼᱟ, ᱮᱭ ᱵᱤᱨᱟᱞ ᱢᱮᱱᱟᱜᱼᱟ, ᱦᱚᱱᱩᱢᱟᱱ ᱢᱮᱱᱟᱜᱼᱟ, ᱪᱷᱳᱴᱟ ᱵᱷᱤᱢ ᱢᱮᱱᱟᱜᱼᱟ᱾ ᱚᱱᱟᱛᱮ ᱟᱢ ᱵᱟᱵᱟ ᱨᱟᱡᱽ ᱪᱟᱞᱟᱜ ᱠᱟᱱᱟᱭᱟ᱾ ᱤᱧ ᱫᱚ ᱪᱮᱫ ᱦᱚᱸ ᱱᱚᱣᱟ ᱵᱟᱠᱚ ᱨᱮ ᱵᱟᱹᱧ ᱱᱚᱰᱮ ᱫᱚ ᱟᱭᱥᱠᱨᱤᱢ᱾ ᱱᱩᱱᱟᱹᱜ ᱨᱮᱭᱟᱲ ᱨᱮᱦᱚᱸ ᱦᱚᱲ ᱠᱚ ᱟᱭᱥᱠᱨᱤᱢ ᱠᱚ ᱡᱚᱢᱮᱫ ᱜᱮᱭᱟ᱾ ᱦᱮᱸ, ᱥᱟᱹᱨᱤᱜᱮ᱾ ᱨᱮᱭᱟᱲ ᱠᱟᱱ ᱜᱮᱭᱟ᱾ ᱛᱚᱵᱩ ᱟᱭᱥᱠᱨᱤᱢ ᱠᱚ ᱡᱚᱢᱮᱫ ᱜᱮᱭᱟ ᱱᱚᱣᱟ ᱫᱷᱟᱨᱮ᱾ ᱟᱨ ᱱᱚᱛᱮ ᱱᱚᱜᱼᱚᱭ ᱟᱞᱮ ᱫᱚᱞᱮ ᱞᱟᱹᱭᱟ ᱴᱷᱚᱸᱜᱟ ᱵᱷᱟᱡᱟ, ᱴᱷᱚᱸᱜᱟ ᱵᱷᱟᱡᱟᱧ ᱞᱟᱹᱭᱫᱟ, ᱚᱱᱮ ᱚᱱᱟ ᱜᱳᱞ ᱜᱳᱞᱟᱜ ᱟᱨᱠᱤ, ᱚᱱᱟᱴᱟᱜ᱾ ᱦᱮᱸ, ᱵᱟᱫᱟᱢ ᱠᱚ ᱤᱫᱤᱭᱟ, ᱚᱲᱟᱜ ᱨᱮᱠᱚ ᱡᱚᱢᱟ, ᱱᱩᱠᱩ ᱵᱟᱫᱟᱢ ᱠᱚ ᱦᱟᱛᱟᱣᱮᱫ ᱛᱟᱞᱮᱭᱟ ᱫᱤᱫᱤ ᱛᱟᱠᱚ᱾ ᱟᱨ ᱱᱚᱛᱮ ᱱᱩᱠᱩ ᱫᱚᱠᱟᱱ ᱠᱚ ᱢᱮᱱᱟᱜ ᱠᱚᱣᱟ, ᱟᱞᱮ ᱨᱮᱱ ᱢᱟᱥᱴᱟᱨ ᱢᱚᱥᱟᱭ ᱢᱮᱱᱟᱭᱟ᱾ ᱠᱚᱭ ᱢᱟᱥᱴᱟᱨ? ᱦᱮᱸ, ᱦᱮᱸ, ᱯᱩᱨᱟᱹ ᱪᱮᱫᱟᱜ ᱵᱟᱝ? ᱦᱟᱱᱟ ᱠᱟᱹᱢᱤ, ᱢᱟᱥᱴᱟᱨᱟᱜ ᱠᱟᱹᱢᱤ ᱧᱮᱞ ᱛᱟᱭ ᱯᱮ᱾ ᱟᱨ ᱱᱚᱣᱟ ᱫᱚᱨᱠᱟᱨ ᱠᱟᱱ ᱜᱮᱭᱟ ᱱᱚᱣᱟ ᱫᱚ, ᱠᱟᱨᱚᱱ ᱫᱤᱥᱚᱢ ᱦᱚᱲ ᱠᱚ ᱦᱮᱡ ᱠᱟᱱᱟ ᱧᱮᱧᱮᱞ, ᱩᱱᱠᱩ ᱦᱚᱸ ᱡᱩᱫᱤ ᱞᱟᱹᱰᱩ ᱠᱚ ᱵᱟᱠᱚ ᱤᱫᱤ ᱫᱟᱲᱮᱭᱟᱜᱼᱟ, ᱦᱮᱸ ᱵᱟᱝ? ᱟᱨ ᱱᱩᱭ ᱢᱤᱫᱴᱟᱝ ᱢᱮᱱᱟᱭ ᱛᱟᱞᱮ᱾ ᱟᱨ ᱱᱚᱜᱼᱚ ᱱᱚᱛᱮ ᱟᱞᱮ ᱫᱚ ᱜᱮᱴ ᱥᱮᱫ ᱞᱮ ᱩᱰᱩᱠ ᱮᱱᱟ, ᱱᱚᱛᱮ ᱵᱟᱦᱨᱮ ᱥᱮᱫ᱾ ᱟᱨ ᱱᱚᱛᱮ ᱨᱮᱦᱚᱸ ᱫᱚᱠᱟᱱ ᱠᱚ ᱢᱮᱱᱟᱜ ᱛᱟᱞᱮᱭᱟ, ᱱᱚᱣᱟ ᱫᱷᱟᱨᱮ ᱦᱚᱸ, ᱚᱱᱛᱮ ᱱᱚᱣᱟ ᱫᱷᱟᱨᱮ᱾ ᱦᱮᱸ, ᱞᱟᱡᱟᱜ ᱠᱟᱱ ᱛᱟᱞᱮᱭᱟ ᱠᱚ᱾ ᱟᱨ ᱱᱚᱜᱼᱚ ᱱᱚᱰᱮ ᱦᱚᱸ ᱪᱚᱯ, ᱥᱤᱸᱜᱟᱲᱟ, ᱪᱮᱫ ᱠᱚ, ᱮᱜᱽᱨᱳᱞ, ᱪᱟᱣᱢᱤᱱ, ᱱᱚᱛᱮ ᱫᱚᱨᱥᱚᱠᱟᱜ ᱵᱟᱭᱤᱠ ᱠᱚ, ᱟᱞᱮᱭᱟᱜ ᱵᱟᱭᱤᱠ ᱠᱚᱦᱚᱸ ᱢᱮᱱᱟᱜᱼᱟ ᱚᱱᱛᱮ ᱨᱮ, ᱚᱱᱟ ᱠᱚᱦᱚᱸ ᱞᱮ ᱧᱮᱞ ᱫᱟᱲᱮᱭᱟᱜᱼᱟ᱾ ᱚᱸᱰᱮ ᱜᱮᱴ ᱛᱟᱦᱮᱸ ᱞᱮᱱᱟ, ᱱᱚᱣᱟ ᱫᱚ, ᱱᱚᱣᱟᱴᱟᱜ ᱫᱚ ᱜᱮᱴ ᱛᱟᱦᱮᱸ ᱞᱮᱱᱟ᱾ ᱥᱟᱹᱜᱩᱱ ᱟᱛᱟᱝ ᱫᱟᱨᱟᱢ, ᱥᱟᱹᱜᱩᱱ ᱟᱛᱟᱝ ᱫᱟᱨᱟᱢ, ᱫᱚᱵᱚᱱᱮ, ᱠᱚᱭᱞᱟᱹᱯᱟᱞ, ᱵᱟᱱᱫᱷᱣᱟᱱ, ᱯᱩᱨᱩᱞᱤᱭᱟᱹ᱾ ᱴᱷᱤᱠ ᱟᱪᱷᱮ, ᱱᱚᱣᱟ ᱫᱚ ᱜᱚᱰᱟ, ᱱᱚᱣᱟ ᱫᱚ ᱢᱮᱱ ᱜᱮᱴ ᱛᱟᱦᱮᱸ ᱞᱮᱱᱟ᱾ ᱟᱨ ᱱᱚᱝᱠᱟ ᱛᱮᱫᱚ ᱥᱚᱡᱷᱮ ᱠᱩᱭᱞᱟᱹᱯᱟᱞ ᱪᱟᱞᱟᱣ ᱮᱱᱟ ᱱᱚᱣᱟ ᱨᱟᱥᱛᱟ ᱫᱚ᱾ ᱠᱩᱭᱞᱟᱹᱯᱟᱞ ᱫᱚ ᱡᱟᱢᱛᱩᱲᱤ ᱪᱟᱞᱟᱣ ᱮᱱᱟ ᱚᱱᱛᱮ ᱫᱚ, ᱟᱨ ᱱᱚᱛᱮ ᱫᱚ ᱪᱟᱞᱟᱣ ᱮᱱᱟ ᱠᱩᱭᱞᱟᱹᱯᱟᱞ᱾ ᱟᱨ ᱱᱚᱰᱮ ᱪᱚᱯ ᱫᱚᱠᱟᱱ ᱠᱚᱯᱮ ᱧᱮᱞ ᱛᱟᱵᱚᱱᱟ, ᱪᱚᱯ, ᱡᱷᱤᱞᱟᱯᱤ, ᱟᱹᱰᱤ ᱨᱟᱹᱜᱤ ᱵᱷᱤᱲ ᱢᱮᱱᱟᱜᱼᱟ᱾ ᱱᱚᱜᱼᱚᱭ ᱮᱭ ᱰᱨᱟᱜᱚᱱ ᱫᱚ ᱵᱟᱝ, ᱪᱤᱞᱤ ᱠᱚ ᱞᱟᱹᱭᱟ, ᱰᱟᱭᱱᱮᱥᱚᱨ, ᱰᱟᱭᱱᱮᱥᱚᱨ ᱦᱟᱛᱟᱣ ᱠᱟᱫᱮᱭᱟ᱾ ᱦᱚᱲ ᱯᱮ ᱧᱮᱞᱮᱫ ᱠᱚᱣᱟ, ᱩᱱᱠᱩ ᱟᱹᱰᱤ ᱡᱟᱹᱥᱛᱤ ᱦᱚᱲ ᱢᱮᱱᱟᱜ ᱠᱚᱜᱮᱭᱟ᱾ ᱜᱟᱹᱰᱤ ᱫᱚ ᱟᱹᱰᱤ ᱟᱢᱫᱟ ᱦᱚᱸ ᱢᱮᱱᱟᱜᱼᱟ, ᱦᱚᱲ ᱦᱚᱸ ᱢᱮᱱᱟᱜ ᱠᱚᱣᱟ᱾ ᱦᱚᱲ ᱱᱚᱰᱮ ᱱᱚᱜᱼᱚᱭ ᱱᱚᱰᱮ ᱯᱮ ᱧᱮᱞ ᱠᱚᱣᱟ, ᱦᱚᱲ ᱟᱹᱰᱤ ᱡᱟᱹᱥᱛᱤ ᱢᱮᱱᱟᱜ ᱠᱚᱜᱮᱭᱟ᱾ ᱱᱤᱛᱚᱜ ᱵᱟᱡᱟᱜ ᱠᱟᱱᱟ 6:30, 7ᱴᱟ ᱜᱟᱱ ᱵᱟᱡᱟᱜ ᱠᱟᱱᱟ᱾ ᱟᱨ ᱯᱟᱯᱚᱲ ᱵᱷᱟᱡᱟ, ᱜᱚᱴᱟ ᱜᱚᱴᱟ ᱯᱟᱯᱚᱲ ᱱᱚᱰᱮ ᱠᱚ ᱫᱚᱦᱚ ᱠᱟᱫᱟ, ᱟᱹᱰᱤ ᱮᱴᱟᱜ ᱜᱮ ᱜᱳᱞ ᱜᱮ ᱧᱮᱞᱚᱜ ᱠᱟᱱᱟ᱾ ᱜᱳᱞ ᱯᱟᱯᱚᱲ ᱯᱮ ᱧᱮᱞ ᱮᱫᱟ, ᱟᱹᱰᱤ ᱛᱟᱜᱽᱲᱟ ᱜᱮ᱾ ᱟᱨ ᱦᱟᱱᱮ ᱦᱟᱸᱰᱮ ᱯᱩᱨᱟᱹ ᱪᱷᱟᱠᱟᱣ ᱠᱟᱹᱢᱤ ᱪᱟᱞᱟᱜ ᱠᱟᱱᱟ᱾ ᱪᱷᱟᱠᱚ ᱦᱮ, ᱥᱯᱤᱰ ᱵᱟᱲᱟᱣ᱾ ᱟᱨ ᱱᱚᱛᱮ ᱱᱚᱣᱟ ᱫᱷᱟᱨᱮ ᱦᱚᱸ ᱦᱩᱭᱩᱜ ᱠᱟᱱᱟ, ᱯᱟᱯᱚᱲ ᱪᱷᱟᱠᱟᱣ ᱪᱟᱞᱟᱜ ᱠᱟᱱᱟ ᱱᱚᱛᱮ ᱦᱚᱸ ᱟᱹᱰᱤ ᱨᱟᱹᱜᱤ᱾ ᱯᱩᱨᱟᱹ ᱜᱚᱴᱟ ᱜᱚᱴᱟ ᱯᱟᱯᱚᱲ ᱜᱮ, ᱜᱳᱞ ᱜᱳᱞ ᱜᱮ᱾ ᱟᱨ ᱱᱚᱰᱮ ᱪᱟ ᱠᱚ ᱚᱱᱟ ᱦᱟᱥᱟ ᱤᱭᱟᱹ ᱨᱮ᱾ ᱪᱟ ᱥᱮ ᱪᱮᱫ ᱠᱟᱱᱟ, ᱪᱮᱫ ᱠᱚ ᱵᱮᱱᱟᱣ ᱮᱫᱟ ᱵᱟᱹᱧ ᱵᱟᱲᱟᱭᱟ᱾ ᱪᱟ ᱜᱮ ᱡᱟᱹᱱᱤᱡ ᱠᱷᱟᱱ ᱢᱚᱱᱮ, ᱪᱟ ᱜᱮ᱾ ᱟᱨ ᱱᱚᱰᱮ ᱪᱟ ᱢᱩᱲᱤ, ᱜᱷᱩᱜᱽᱱᱤ ᱪᱟ, ᱵᱨᱮᱰ ᱪᱚᱯ, ᱦᱮᱱ ᱛᱮᱱ ᱪᱚᱯ ᱠᱚ ᱱᱚᱜᱼᱚ ᱱᱚᱰᱮ ᱱᱚᱣᱟᱴᱟᱜ ᱫᱚᱠᱟᱱ ᱨᱮ᱾ ᱟᱨ ᱡᱟᱦᱟᱸ ᱫᱚ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱦᱚᱞᱟ ᱠᱚ ᱢᱟᱱᱟᱣ ᱠᱮᱫᱟ᱾ ᱱᱚᱜᱼᱚ ᱱᱚᱰᱮ ᱡᱟᱦᱟᱸ ᱞᱮᱥᱟᱲᱦᱮᱫ ᱛᱮ ᱱᱤᱛᱚᱜ ᱦᱚᱸ ᱦᱩᱭᱩᱜ ᱠᱟᱱ ᱜᱮᱭᱟ ᱜᱟᱭᱟᱱ ᱠᱚ᱾ ᱚᱱᱟ ᱫᱚ ᱦᱟᱸᱜ ᱞᱮ ᱩᱫᱩᱜ ᱟᱯᱮ ᱠᱟᱱᱟ ᱱᱤᱛᱚᱜ ᱜᱮ᱾ ᱚᱱᱟ ᱫᱚ ᱦᱩᱭᱩᱜ ᱠᱟᱱᱟ ᱚᱸᱰᱮ, ᱱᱚᱸᱰᱮ, ᱟᱨ ᱱᱚᱜᱼᱚ ᱱᱚᱸᱰᱮ᱾ ᱱᱚᱸᱰᱮ ᱠᱚ ᱪᱤᱨ ᱦᱤᱯᱤᱲ ᱠᱟᱫᱟ ᱠᱚ, ᱱᱚᱜᱼᱚ ᱱᱚᱸᱰᱮ᱾ ᱟᱨ ᱱᱚᱸᱰᱮ ᱦᱩᱭᱩᱜ ᱠᱟᱱᱟ ᱥᱟᱹᱜᱩᱱ ᱟᱛᱟᱝ ᱫᱟᱨᱟᱢ, ᱱᱚᱜᱼᱚ ᱱᱚᱸᱰᱮ᱾ ᱟᱨ ᱱᱚᱸᱰᱮ ᱢᱟᱱᱟᱣ ᱵᱟᱛᱟᱣ ᱦᱩᱭᱱᱟ᱾ ᱚᱸᱰᱮ ᱜᱚᱢᱠᱮᱭᱟᱜ, ᱯᱚᱱᱰᱤᱛ ᱨᱚᱜᱷᱩᱱᱟᱛᱷ ᱢᱩᱨᱢᱩᱣᱟᱜ ᱢᱤᱫᱴᱟᱝ ᱪᱤᱛᱟᱹᱨ ᱨᱮ ᱱᱚᱸᱰᱮ ᱵᱟᱦᱟ ᱢᱟᱞᱟ ᱠᱚ ᱟᱨᱟᱣ ᱠᱟᱛᱮ ᱱᱚᱸᱰᱮ ᱠᱚ ᱢᱟᱱᱟᱣ ᱠᱟᱫᱟ᱾ ᱚᱸᱰᱮ ᱫᱷᱚᱵᱚᱱᱤ MS, ᱱᱚᱜᱼᱚᱭ ᱟᱹᱰᱤ ᱪᱮᱦᱨᱟ ᱤᱭᱟᱹ ᱢᱮᱱᱟᱜᱼᱟ᱾ ᱟᱨ ᱚᱱᱟ ᱞᱮᱥᱟᱲᱦᱮᱫ ᱛᱮᱜᱮ ᱱᱤᱛᱚᱜ ᱦᱚᱸ ᱜᱟᱭᱟᱱ ᱯᱟᱛᱟ ᱠᱚ ᱦᱩᱭᱩᱜ ᱠᱟᱱ ᱜᱮᱭᱟ᱾ ᱪᱚᱞᱚ ᱟᱫᱚ ᱚᱱᱠᱟ ᱛᱮᱵᱚᱱ ᱵᱚᱞᱚᱜᱼᱟ ᱦᱟᱱᱟᱴᱟᱜ ᱛᱮᱜᱮ᱾ ᱟᱫᱚ ᱱᱤᱛᱚᱜ ᱫᱚ ᱦᱟᱱᱛᱮ ᱫᱚ ᱵᱟᱭᱤᱠ ᱠᱚᱞᱮ ᱫᱚᱦᱚ ᱠᱟᱫᱟ ᱦᱟᱱᱟ ᱫᱷᱟᱨᱮ᱾ ᱟᱪᱪᱷᱟ, ᱵᱟᱭᱤᱠ ᱜᱮᱨᱮᱡᱽ ᱠᱚ ᱫᱚᱦᱚ ᱠᱟᱫᱟ 10 ᱴᱟᱠᱟ ᱡᱚᱛᱚ ᱦᱚᱲ, ᱦᱮᱸ᱾ ᱟᱫᱚ ᱚᱠᱚᱭ ᱦᱚᱸ ᱵᱟᱭᱤᱠ ᱜᱮᱨᱮᱡᱽ ᱨᱮᱫᱚ ᱵᱟᱠᱚ ᱫᱚᱦᱚ ᱠᱟᱫᱟ᱾ ᱫᱟᱜ ᱡᱟᱹᱲᱤ ᱠᱷᱟᱹᱛᱤᱨ ᱛᱮ ᱜᱮᱨᱮᱡᱽ ᱨᱮ ᱵᱟᱝ ᱠᱚ ᱥᱟᱢᱵᱟᱣ ᱠᱟᱜᱼᱟ᱾ ᱦᱳᱭ, ᱫᱟᱜ ᱡᱟᱹᱲᱤ ᱠᱷᱟᱹᱛᱤᱨ ᱛᱮᱜᱮ ᱵᱟᱠᱚ ᱠᱷᱟᱹᱲ ᱠᱟᱫᱟ, ᱵᱟᱠᱷᱟᱱ ᱠᱚ ᱠᱷᱟᱹᱲ ᱠᱮᱭᱟ᱾ ᱟᱨ ᱜᱮᱨᱮᱡᱽ ᱦᱚᱸ ᱵᱟᱝ ᱠᱚ, ᱢᱟᱱᱮ, ᱜᱮᱨᱮᱡᱽ ᱨᱮᱦᱚᱸ ᱟᱫᱚ ᱠᱚᱢᱤᱴᱤ ᱦᱚᱸ ᱟᱫᱚ ᱵᱟᱝ ᱠᱚ ᱞᱟᱹᱭ ᱞᱮᱫᱟ ᱡᱮ ᱠᱷᱟᱹᱲ ᱯᱮ ᱢᱮᱱᱛᱮ᱾ ᱫᱟᱜ ᱡᱟᱹᱲᱤ ᱠᱷᱟᱹᱛᱤᱨ ᱛᱮ᱾ ᱫᱟᱜ ᱠᱮᱫᱟᱭ ᱠᱟᱹᱴᱤᱡ ᱦᱟᱞᱠᱟ ᱦᱟᱞᱠᱟ, ᱡᱚᱫᱤᱭᱳ ᱫᱚᱢᱮ ᱡᱟᱹᱥᱛᱤ ᱫᱚ ᱵᱟᱝ, ᱠᱤᱱᱛᱩ ᱦᱩᱰᱩᱨ ᱵᱤᱡᱽᱞᱤ ᱥᱟᱶᱛᱮ ᱦᱟᱞᱠᱟ ᱦᱟᱞᱠᱟ ᱫᱟᱜ᱾ ᱟᱨ ᱦᱚᱲ ᱠᱚ ᱢᱮᱱᱟᱜ ᱠᱚᱜᱮᱭᱟ ᱟᱨ ᱠᱚ ᱦᱤᱡᱩᱜ ᱠᱟᱱ ᱜᱮᱭᱟ ᱡᱟᱦᱟᱸᱭ ᱠᱚ᱾ ᱱᱚᱝᱠᱟ ᱵᱮᱲᱟ ᱫᱷᱟᱹᱨᱤᱡ ᱜᱟᱭᱟᱱ ᱠᱚ ᱦᱩᱭ ᱞᱮᱱᱠᱷᱟᱱ ᱫᱚ ᱟᱹᱰᱤ ᱪᱮᱦᱨᱟ, ᱦᱮᱸ ᱵᱟᱝ? ᱟᱹᱰᱤ ᱦᱚᱲ ᱥᱟᱞᱟᱜ ᱧᱟᱯᱟᱢᱚᱜᱼᱟ᱾ ᱥᱚᱜᱮᱰᱤ ᱜᱟᱭᱟᱱ ᱡᱮᱢᱚᱱ ᱦᱩᱭᱱᱟ, ᱩᱱ ᱵᱟᱹᱧ, ᱵᱮᱲᱟ ᱵᱮᱲᱤ ᱨᱤᱧ ᱪᱟᱞᱟᱣᱱᱟ, ᱤᱧ ᱪᱟᱞᱟᱜ ᱛᱮᱜᱮ ᱜᱟᱭᱟᱱ ᱠᱚᱫᱚ ᱪᱟᱵᱟᱭᱮᱱᱟ᱾ ᱟᱞᱮ ᱦᱚᱸ ᱞᱮ ᱡᱚᱢᱟ ᱡᱟᱦᱟᱱᱟᱜ ᱜᱮ, ᱟᱫᱚ ᱠᱟᱹᱴᱤᱡ ᱵᱷᱤᱰᱤᱭᱳ ᱠᱚᱞᱮ ᱵᱮᱱᱟᱣ ᱠᱚᱢᱯᱞᱤᱴ ᱞᱮᱜᱮ, ᱚᱱᱟ ᱜᱮᱞᱮ ᱞᱟᱹᱭᱫᱟ᱾ ᱟᱨ ᱱᱚᱛᱮ ᱜᱮᱴ, ᱱᱚᱜᱼᱚᱭ ᱢᱮᱱ ᱜᱮᱴ ᱥᱮᱫ᱾ ᱟᱨ ᱱᱚᱛᱮ ᱟᱞᱮᱨᱮᱱ ᱜᱟᱛᱮ ᱠᱚᱠᱚ, ᱱᱩᱠᱩ ᱫᱚ ᱠᱟᱱᱟ ᱠᱚ, ᱠᱤᱱᱛᱩ ᱵᱟᱞᱮ ᱩᱫᱩᱜ ᱠᱚᱣᱟ᱾ ᱱᱩᱠᱩ ᱫᱚᱠᱚ ᱞᱟᱡᱟᱜ ᱛᱟᱞᱮᱭᱟ᱾ ᱵᱷᱤᱰᱤᱭᱳ ᱠᱚᱨᱮ ᱵᱟᱞᱮ ᱩᱫᱩᱜ ᱯᱮᱭᱟ, ᱟᱯᱮ ᱫᱚᱯᱮ ᱞᱟᱡᱟᱜᱼᱟ ᱥᱮ, ᱚᱱᱟ ᱦᱚᱛᱮᱡ ᱛᱮ᱾ ᱟᱫᱚ ᱦᱟᱨᱟᱣ ᱠᱟᱱᱟ ᱠᱚ, ᱦᱟᱨᱟ ᱫᱚ ᱥᱮᱬᱟ ᱜᱤᱫᱽᱨᱟᱹ ᱜᱮ, ᱛᱟᱹᱣ ᱠᱚ ᱞᱟᱡᱟᱜ ᱛᱟᱞᱮᱭᱟ ᱠᱚ᱾ ᱟᱞᱮ ᱫᱚ ᱵᱟᱞᱮ ᱞᱟᱡᱟᱜ ᱜᱮᱭᱟ᱾ ᱡᱟᱶᱟᱭ᱾ ᱵᱟᱹᱵᱩ ᱮᱸᱜᱟᱛ, ᱛᱮᱦᱮᱧ ᱠᱷᱚᱱ ᱫᱚ ᱜᱤᱫᱽᱨᱟᱹ ᱦᱚᱸ ᱟᱨ ᱱᱚᱜᱼᱚᱭ ᱦᱩᱭᱩᱜ ᱠᱟᱱᱟ, ᱱᱚᱜᱼᱚᱭ ᱱᱚᱰᱮ ᱟᱞᱮᱨᱮᱱ ᱢᱟᱱ ᱫᱤᱥᱚᱢ ᱠᱚᱲᱟ, ᱦᱮᱸ, ᱱᱩᱭ ᱫᱚ ᱟᱹᱰᱤ ᱨᱮᱜᱮ ᱡᱟᱹᱯᱤᱫ ᱞᱮᱫᱟᱭ᱾ ᱟᱨ ᱥᱟᱶᱛᱮ ᱩᱱᱤᱭᱟᱜ ᱯᱷᱳᱱ ᱛᱟᱦᱮᱸ ᱞᱮᱱᱟ ᱱᱚᱰᱮ, ᱱᱚᱜᱼᱚᱭ ᱱᱟᱭ ᱛᱟᱢᱟᱜ ᱯᱷᱳᱱ᱾ ᱟᱨ ᱱᱚᱣᱟ ᱫᱚ ᱱᱩᱠᱩ ᱟᱹᱛᱩ ᱜᱮ, ᱱᱚᱜᱼᱚᱭ ᱧᱮᱞᱮᱫ ᱛᱟᱭ ᱯᱮ, ᱱᱩᱭ ᱫᱚ ᱜᱚᱴᱟ ᱜᱮ ᱱᱚᱣᱟ ᱰᱨᱮᱥ ᱨᱮᱜᱮ ᱧᱟᱯᱟᱢᱚᱜᱼᱟᱭ᱾ ᱦᱮᱸ, ᱱᱚᱣᱟ ᱰᱨᱮᱥ ᱨᱮᱜᱮ ᱯᱮ ᱧᱟᱢᱮᱭᱟ, ᱟᱹᱰᱤ ᱨᱮᱜᱮ ᱡᱟᱹᱯᱤᱫᱟᱭ᱾ ᱞᱟᱦᱟᱨᱮ ᱪᱟᱞᱟᱣ ᱠᱟᱛᱮ ᱡᱟᱦᱟᱸᱭ ᱜᱮ ᱜᱤᱛᱤᱡ ᱠᱚᱜᱼᱟᱭ, ᱩᱱᱤ ᱜᱮ ᱱᱩᱭ ᱠᱟᱱᱟᱭ᱾ ᱦᱮᱸ, ᱟᱨ ᱵᱞᱚᱜ ᱵᱷᱤᱰᱤᱭᱳ ᱵᱮᱱᱟᱜ ᱛᱟᱞᱮᱭᱟ᱾ ᱞᱟᱭᱤᱠ ᱯᱮ, ᱵᱞᱚᱜ ᱵᱷᱤᱰᱤᱭᱳ ᱵᱮᱱᱟᱜ ᱛᱟᱞᱮᱭᱟ ᱥᱮ, ᱞᱟᱭᱤᱠ ᱛᱟᱭ ᱯᱮ, ᱥᱮᱭᱟᱨ ᱛᱟᱭ ᱯᱮ᱾ ᱟᱨ ᱤᱧ ᱫᱚ ᱠᱩᱨᱩᱢᱩᱴᱩᱭᱟ᱾ ᱱᱩᱭ ᱡᱩᱫᱤ ᱡᱟᱦᱟᱸᱭ ᱠᱚᱯᱮ ᱠᱟᱱᱟ ᱯᱮ, ᱠᱟᱹᱴᱤᱡ ᱠᱚᱢᱮᱱᱴ ᱠᱟᱛᱮ ᱞᱟᱹᱭ ᱯᱮ, ᱚᱠᱚᱭ ᱠᱟᱱᱟ ᱯᱮ ᱱᱩᱭ ᱫᱚ? ᱚᱠᱚᱭ ᱠᱟᱱᱟᱭ ᱵᱟᱝ? ᱴᱷᱤᱠ ᱟᱪᱷᱮ᱾ ᱱᱩᱭ ᱪᱤᱠᱟᱹ ᱡᱟᱶᱟᱭ? ᱟᱹᱵᱤᱱ ᱦᱚᱸ ᱡᱟᱦᱟᱸ ᱢᱮᱱ ᱛᱮᱵᱤᱱ ᱞᱟᱹᱭ ᱟᱨ ᱱᱚᱛᱮ ᱱᱚᱣᱟ ᱫᱚᱠᱟᱱ ᱠᱚ ᱱᱤᱛᱚᱜ ᱫᱚ ᱟᱹᱰᱤ ᱦᱚᱲ ᱠᱚ ᱧᱮᱞ, ᱟᱥᱚᱞᱮ ᱚᱲᱟᱜ ᱨᱮ ᱟᱹᱰᱤ ᱠᱤᱪᱷᱩ ᱠᱟᱹᱢᱤ ᱠᱚ ᱢᱮᱱᱟᱜ ᱛᱟᱠᱚᱣᱟ ᱥᱮ᱾ ᱮᱭ ᱰᱟᱝᱨᱤ ᱠᱟᱰᱟ ᱠᱚ ᱢᱮᱱᱟᱜ ᱠᱚᱣᱟ, ᱜᱚᱲᱟ ᱠᱚ ᱡᱚᱜ ᱦᱩᱭᱩᱜᱼᱟ, ᱢᱮᱨᱚᱢ ᱠᱚ ᱢᱮᱱᱟᱜ ᱠᱚᱣᱟ, ᱦᱮᱸ ᱥᱮ᱾ ᱥᱤᱢ ᱠᱚ ᱢᱮᱱᱟᱜ ᱠᱚᱣᱟ, ᱨᱟᱪᱟ ᱠᱚᱨᱮ ᱠᱚ ᱤᱡ ᱯᱮᱨᱮᱡ ᱠᱟᱜᱼᱟ, ᱟᱹᱰᱤ ᱠᱤᱪᱷᱩ ᱡᱚᱢ ᱠᱚ ᱮᱢ ᱨᱮᱱᱟᱜ ᱵᱮᱯᱟᱨ ᱢᱮᱱᱟᱜᱼᱟ, ᱫᱟᱠᱟ ᱩᱛᱩ ᱤᱥᱤᱱ ᱨᱮᱱᱟᱜ ᱠᱟᱛᱷᱟ ᱵᱮᱯᱟᱨ ᱠᱚ ᱢᱮᱱᱟᱜᱼᱟ᱾ ᱮ ᱵᱟᱵᱟ, ᱦᱮᱴ, ᱟᱹᱰᱤ ᱵᱷᱟᱜᱮ ᱡᱤᱱᱤᱥ ᱜᱮᱠᱚ ᱫᱚᱦᱚ ᱞᱮᱫᱟ, ᱟᱫᱚ ᱵᱟᱹᱧ ᱠᱷᱩᱞᱟᱹᱣ ᱠᱟᱫᱟ, ᱡᱟᱭᱦᱳᱠ᱾ ᱟᱨ ᱱᱚᱛᱮ ᱢᱮᱱᱟᱜ ᱠᱚᱜᱮᱭᱟ ᱫᱚᱨᱥᱚᱠ ᱯᱮ ᱧᱮᱞᱮᱫ ᱠᱚᱣᱟ ᱟᱹᱰᱤ ᱨᱟᱹᱜᱤ ᱱᱚᱣᱟ ᱫᱷᱟᱨᱮ᱾ ᱦᱮᱞᱳ, ᱪᱮᱫ ᱡᱚᱢ ᱭᱟ? ᱱᱩᱠᱩ ᱫᱚᱨᱥᱚᱠ ᱠᱚ ᱧᱮᱞᱮᱫ ᱠᱚᱣᱟ, ᱟᱹᱰᱤ ᱨᱟᱹᱜᱤ ᱢᱮᱱᱟᱜ ᱠᱚᱜᱮᱭᱟ, ᱟᱹᱰᱤ ᱩᱥᱛᱟᱹᱭ᱾ ᱟᱹᱰᱤ ᱢᱚᱡᱽ ᱠᱚ ᱫᱩᱲᱩᱵ ᱦᱮᱸ, ᱟᱹᱰᱤ ᱢᱚᱡᱽ ᱠᱚ ᱫᱩᱲᱩᱵ ᱠᱟᱱᱟ, ᱟᱹᱰᱤ ᱪᱮᱦᱨᱟ᱾ ᱛᱚ ᱵᱟᱭ ᱥᱤᱛᱩᱝ ᱞᱮᱠᱷᱟᱱ ᱟᱹᱰᱤ ᱪᱮᱦᱨᱟ ᱦᱩᱭ ᱠᱚᱜᱼᱟ᱾ ᱟᱪᱪᱷᱟ, ᱦᱟᱨᱟᱫᱟ ᱨᱮ ᱪᱮᱫ ᱞᱮᱠᱟ ᱫᱚᱨᱥᱚᱠ ᱠᱚ ᱛᱟᱦᱮᱸ ᱞᱮᱱᱟ? ᱢᱚᱴᱟᱢᱩᱴᱤ ᱛᱟᱦᱮᱸ ᱠᱟᱱ ᱜᱮᱭᱟ ᱠᱚ᱾ ᱦᱟᱞᱠᱟ ᱦᱟᱞᱠᱟ᱾ ᱱᱩᱭ ᱫᱚ ᱛᱟᱦᱮᱸ ᱞᱮᱱ ᱛᱟᱞᱮᱭᱟ ᱥᱮᱛᱟᱜ ᱢᱚᱴᱟᱢᱩᱴᱤ ᱵᱮᱲᱟ ᱦᱟᱹᱨᱤᱡ᱾ ᱟᱨ ᱤᱧ ᱫᱚ ᱵᱟᱹᱧ ᱛᱟᱦᱮᱸ ᱫᱟᱲᱮ ᱟᱠᱟᱫ ᱛᱟᱦᱮᱱᱟ, ᱠᱟᱨᱚᱱ ᱤᱧ ᱠᱟᱹᱴᱤᱡ ᱵᱟᱸᱠᱩᱲᱟᱧ ᱪᱟᱞᱟᱣ ᱞᱮᱱᱟ ᱮᱱᱦᱤᱞᱳᱜ᱾ ᱠᱟᱹᱢᱤ ᱦᱚᱨᱟ ᱛᱟᱦᱮᱸ ᱠᱟᱱᱟ᱾ ᱠᱟᱹᱢᱤ ᱛᱟᱦᱮᱸ ᱠᱟᱱᱟ᱾ ᱟᱥᱚᱞᱮ ᱤᱭᱟᱹ ᱨᱮᱱᱟᱜ ᱜᱮ ᱛᱟᱦᱮᱸ ᱞᱮᱱᱟ, ᱠᱮᱢᱮᱨᱟ ᱨᱮᱱᱟᱜ ᱠᱟᱹᱢᱤ ᱛᱟᱦᱮᱸ ᱞᱮᱱᱟ᱾ ᱱᱟᱣᱟ ᱢᱤᱫᱴᱟᱝ ᱠᱮᱢᱮᱨᱟ ᱦᱟᱛᱟᱣ ᱦᱩᱭ ᱠᱟᱱᱟ, ᱟᱫᱚ ᱚᱱᱟ ᱠᱟᱹᱴᱤᱡ ᱯᱨᱚᱵᱞᱮᱢᱚᱜ ᱠᱟᱱ ᱛᱟᱦᱮᱱᱟ, ᱚᱱᱟ ᱠᱷᱟᱹᱛᱤᱨ ᱛᱮ᱾ ᱟᱨ ᱱᱩᱭᱤᱧ ᱢᱮᱛᱟᱭ ᱠᱟᱱᱟ, "ᱛᱟᱦᱞᱮ ᱟᱢᱜᱮ ᱧᱮᱞ ᱦᱟᱛᱟᱲ ᱛᱟᱞᱟᱝ ᱢᱮ᱾" ᱤᱧ ᱫᱚ ᱵᱷᱳᱨ 5ᱴᱟ ᱨᱤᱧ ᱩᱰᱩᱠ ᱮᱱᱟ, ᱚᱱᱟᱛᱮ ᱦᱟᱨᱟᱫᱟ ᱨᱮᱱᱟᱜ ᱠᱳᱱᱳ ᱵᱷᱤᱰᱤᱭᱳ ᱮᱠᱷᱚᱱᱳ ᱟᱹᱣᱨᱤ ᱯᱮ ᱧᱟᱢᱟ ᱦᱚᱭᱛᱳ᱾ ᱦᱮᱸ, ᱟᱯᱞᱳᱰ ᱫᱚ ᱦᱚᱭᱛᱳ ᱟᱹᱣᱨᱤ ᱦᱩᱭᱩᱜᱼᱟ, ᱦᱩᱭᱩᱜᱼᱟ ᱦᱟᱸᱜ ᱠᱷᱟᱱ ᱛᱮᱦᱮᱧ ᱜᱟᱯᱟ ᱢᱚᱫᱽᱫᱷᱮ ᱜᱮ᱾ ᱟᱫᱚ ᱚᱱᱟ ᱠᱟᱹᱢᱤ ᱛᱟᱦᱮᱸ ᱠᱟᱱᱛᱮ ᱟᱨᱚ ᱦᱚᱞᱟ ᱜᱮ ᱦᱮᱡ ᱦᱩᱭᱱᱟ ᱵᱟᱸᱠᱩᱲᱟ ᱠᱷᱚᱱᱟᱜ᱾ ᱟᱹᱭᱩᱵ ᱱᱟ ᱦᱤᱡᱩᱜ ᱛᱮᱜᱮ᱾ ᱟᱨ ᱱᱚᱜᱼᱚᱭ ᱱᱤᱛᱚᱜ ᱢᱤᱫᱴᱟᱝ ᱜᱟᱭᱟᱱ ᱪᱟᱵᱟᱭᱮᱱᱟ, ᱟᱞᱮᱭᱟᱜ ᱚᱸᱰᱮ ᱢᱤᱫᱴᱟᱝ ᱠᱮᱢᱮᱨᱟ ᱞᱟᱜᱟᱣ ᱢᱮᱱᱟᱜ ᱛᱟᱞᱮᱭᱟ᱾ ᱟᱫᱚ ᱚᱱᱟ ᱠᱚ ᱵᱚᱱᱫᱚᱭᱮᱫ ᱛᱟᱞᱮᱭᱟ ᱥᱮ ᱵᱟᱝ, ᱱᱤᱛᱚᱜ ᱢᱟᱱ ᱫᱤᱥᱚᱢ ᱠᱚᱲᱟᱭ ᱪᱟᱞᱟᱣᱮᱱ ᱛᱟᱞᱮᱭᱟ ᱛᱚ ᱚᱱᱛᱮ ᱜᱮ᱾ ᱟᱨ ᱱᱩᱠᱩᱣᱟᱜ ᱱᱚᱣᱟ ᱜᱟᱭᱟᱱ ᱧᱮᱞ ᱯᱩᱨᱟᱹᱣ ᱠᱟᱛᱮ ᱟᱹᱰᱤ ᱦᱚᱲ ᱜᱮ ᱵᱟᱝ ᱠᱚ ᱛᱟᱦᱮᱱ ᱠᱟᱱᱟ, ᱟᱫᱚ ᱠᱚ ᱪᱟᱞᱟᱜᱼᱟ᱾ ᱱᱚᱜᱼᱚᱭ ᱠᱚ ᱵᱮᱨᱮᱫ ᱜᱚᱫ ᱱᱟᱠᱚ, ᱢᱟᱱᱮ ᱩᱱᱟᱹᱜ ᱵᱟᱝ ᱠᱚ ᱛᱟᱦᱮᱱᱟ᱾ ᱟᱨ ᱵᱮᱥᱤ ᱫᱚ ᱵᱟᱹᱱᱩᱜ ᱠᱚᱣᱟ ᱦᱟᱸᱜ ᱠᱷᱟᱱ᱾ ᱟᱨ ᱞᱟᱹᱭ ᱦᱚᱴᱚ ᱦᱚᱸ ᱵᱟᱹᱱᱩᱜᱼᱟ ᱡᱮ ᱠᱟᱹᱴᱤᱡ ᱧᱮᱞ ᱛᱟᱞᱮ ᱯᱮ ᱢᱮᱱᱛᱮ᱾ ᱟᱨ ᱱᱚᱛᱮ ᱟᱞᱮ ᱱᱩᱠᱩ ᱦᱚᱲ ᱯᱮ ᱧᱮᱞᱮᱫ ᱠᱚᱣᱟ, ᱫᱚᱨᱥᱚᱠ ᱠᱚ᱾ ᱫᱩᱲᱩᱵ ᱠᱷᱚᱱᱟᱜ ᱵᱟᱠᱚ ᱵᱮᱨᱮᱫ ᱠᱟᱱᱟ, ᱢᱟᱱᱮ ᱱᱩᱠᱩ ᱫᱚ ᱱᱤᱛᱚᱜ ᱫᱚ ᱜᱟᱭᱟᱱ ᱠᱚ ᱩᱫᱩᱜ ᱥᱚᱫᱚᱨ ᱟᱵᱚᱱ ᱠᱟᱱᱟ᱾ ᱡᱩᱫᱤ ᱛᱟᱦᱮᱱ ᱠᱷᱟᱱ ᱥᱮᱢᱞᱮᱫ ᱜᱳᱞᱟᱯᱟᱲᱟ ᱵᱚᱨᱚ ᱯᱩᱨᱩᱞᱤᱭᱟᱹ᱾ ᱱᱤᱭᱟᱹ ᱛᱟᱭᱚᱢ ᱥᱟᱯᱲᱟᱣ ᱯᱮ ᱛᱟᱦᱮᱱ ᱠᱟᱱᱟ ᱢᱟᱱ ᱢᱩᱞᱩᱠ ᱠᱷᱮᱨᱣᱟᱞ ᱜᱟᱭᱟᱱ ᱢᱚᱦᱚᱞ᱾ ᱱᱤᱭᱟᱹ ᱛᱟᱭᱚᱢ ᱥᱟᱯᱲᱟᱣ ᱯᱮ ᱛᱟᱦᱮᱱ ᱠᱟᱱᱟ᱾ ᱦᱮᱸ ᱛᱚ, ᱩᱱᱠᱩ ᱜᱮᱛᱚ᱾ ᱱᱤᱛᱚᱜ ᱫᱚᱠᱚ ᱩᱫᱩᱜ ᱥᱚᱫᱚᱨ ᱟᱵᱚᱱ ᱠᱟᱱᱟ ᱡᱟᱦᱮᱨ ᱜᱟᱲ ᱥᱮᱢᱞᱮᱫ ᱜᱳᱞᱟᱯᱟᱲᱟ᱾ GB ᱡᱟᱦᱮᱨ ᱜᱟᱲ ᱥᱮᱢᱞᱮᱫ ᱜᱳᱞᱟᱯᱟᱲᱟ ᱵᱚᱨᱚ᱾